ᱥᱟᱱᱟᱢ ᱠᱚᱜᱮ ᱡᱚᱦᱟᱨ᱾ ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱞᱮᱜᱮ᱾ ᱱᱚᱜᱼᱚ ᱱᱚᱝᱠᱟ ᱥᱟᱯᱲᱟᱣ ᱡᱩᱛ ᱟᱠᱟᱱᱟ ᱱᱟᱦᱟᱜ ᱟᱞᱮ ᱚᱲᱟᱜ ᱪᱟᱞᱟᱜ ᱞᱟᱹᱜᱤᱫ᱾ ᱵᱮᱴᱟ ᱟᱨ ᱟᱡ ᱵᱟᱵᱟ ᱢᱟᱠᱤᱱ ᱪᱟᱞᱟᱣ ᱮᱱᱟ ᱱᱟᱦᱟᱜ, ᱵᱤᱴᱤ ᱯᱟᱸᱡᱟ ᱴᱷᱮᱠᱟᱭ ᱠᱟᱱᱟ ᱱᱟᱦᱟᱜ ᱞᱮ, ᱡᱟᱦᱟᱸᱭ ᱵᱚᱠᱚᱧ ᱠᱩᱲᱤ ᱱᱟᱦᱟᱜ᱾ ᱟᱨ ᱦᱳᱭ, ᱩᱱᱤ ᱫᱚ ᱵᱟᱱᱟ ᱰᱩᱝᱨᱤ ᱨᱮ ᱱᱟᱦᱟᱜ ᱡᱟᱶᱟᱭ ᱟᱠᱟᱱᱟ, ᱡᱷᱚᱨᱟᱰᱤ ᱥᱮᱫ ᱨᱮ ᱱᱟᱦᱟᱜ ᱛᱟᱵᱚ᱾ ᱟᱨ ᱯᱟᱸᱡᱟ ᱴᱷᱮᱠᱟ ᱠᱚ ᱪᱟᱞᱟᱣ ᱟᱠᱟᱱᱟ, ᱤᱧ ᱫᱩᱧ ᱛᱟᱭᱱᱚᱢ ᱟᱠᱟᱱᱟ᱾ ᱮᱱᱟᱝ ᱨᱮᱜᱮ ᱪᱟᱞᱟᱣ ᱦᱩᱭ ᱠᱚᱜᱼᱟ ᱦᱩᱱᱟᱹᱝ, ᱟᱫᱚ ᱵᱟᱹᱵᱩ ᱟᱡ ᱵᱟᱵᱟ ᱢᱟ ᱱᱚᱰᱮ ᱵᱤᱥᱩᱭ ᱠᱷᱚᱱ ᱜᱮ ᱪᱟᱞᱟᱣ ᱮᱱᱟ ᱛᱟᱵᱚ, ᱮᱱᱠᱷᱟᱱ ᱵᱟᱹᱧ ᱪᱟᱞᱟᱣ ᱫᱟᱲᱮᱭᱟᱫᱼᱟ᱾ ᱱᱤᱛᱚᱜ ᱱᱟᱦᱟᱜ ᱥᱟᱯᱲᱟᱣ ᱨᱮᱰᱤ ᱴᱷᱤᱠ ᱟᱠᱟᱱᱟᱹᱧ᱾ ᱱᱚᱜᱼᱚ ᱱᱚᱝᱠᱟ ᱱᱟᱦᱟᱜ ᱤᱧᱟᱹᱜ ᱜᱮᱴᱚᱯ ᱫᱚ ᱛᱮᱦᱮᱧᱟᱜ ᱫᱚ᱾ ᱱᱚᱜᱼᱚᱭ ᱥᱩᱛᱟᱹᱢ ᱥᱟᱹᱲᱤ ᱟᱨ ᱦᱮᱸᱫᱮ ᱡᱟᱹᱠᱤᱴ, ᱡᱟᱹᱠᱤᱴ ᱱᱟᱦᱟᱜ ᱪᱮᱫ ᱞᱮᱠᱟ ᱧᱮᱞᱚᱜ ᱠᱟᱱ ᱛᱟᱵᱚᱣᱟ, ᱠᱚᱢᱮᱱᱴ ᱠᱟᱛᱮ ᱞᱟᱹᱭ ᱯᱮ᱾ ᱟᱨ ᱛᱮᱦᱮᱧ ᱫᱚ ᱯᱟᱹᱪᱷᱞᱟᱹ ᱠᱮᱢᱨᱟ ᱛᱮ ᱱᱟᱦᱟᱜ ᱤᱧ ᱫᱮᱠᱷᱟᱣ ᱟᱵᱚᱣᱟ ᱪᱮᱫ ᱞᱮᱠᱟᱛᱮ ᱱᱟᱦᱟᱜ ᱤᱧ ᱪᱟᱞᱟᱜ ᱠᱟᱱᱟ ᱟᱞᱮ ᱚᱲᱟᱜ, ᱪᱮᱫ ᱛᱤᱧ ᱪᱟᱞᱟᱜ ᱠᱟᱱᱟ ᱛᱟᱵᱚᱱ ᱦᱟᱸᱜ, ᱚᱱᱟᱧ ᱫᱮᱠᱷᱟᱣ ᱟᱯᱮᱭᱟ᱾ ᱱᱚᱰᱮ ᱵᱟᱡᱟᱨ ᱫᱷᱟᱹᱵᱤᱡ ᱫᱚ ᱱᱟᱦᱟᱜ ᱥᱟᱭᱠᱮᱞ ᱛᱤᱧ ᱪᱟᱞᱟᱜ ᱛᱟᱵᱚ, ᱟᱨ ᱦᱟᱱᱛᱮ ᱫᱚᱧ ᱥᱟᱭᱠᱮᱞᱤᱧ ᱵᱷᱟᱹᱨᱤ ᱚᱪᱚ ᱠᱚᱣᱟ ᱜᱟᱹᱰᱤ ᱨᱮ᱾ ᱟᱨ ᱠᱷᱟᱹᱡᱟᱹᱲᱤ ᱵᱚᱨᱟ ᱠᱚ ᱢᱮᱱᱟᱜᱼᱟ, ᱮᱱᱠᱷᱟᱱ ᱮᱠᱞᱟ ᱛᱮ ᱵᱟᱹᱧ ᱛᱩᱞ ᱫᱟᱲᱮᱭᱟᱜᱼᱟ᱾ ᱵᱮᱜᱽ ᱠᱚ ᱢᱮᱱᱟᱜᱼᱟ, ᱮᱱᱠᱷᱟᱱ ᱫᱚ ᱥᱟᱭᱠᱮᱞ ᱤᱫᱤ ᱛᱮ ᱦᱩᱭᱟᱹᱧ ᱠᱟᱱᱟ ᱪᱷᱚᱠᱚ ᱫᱷᱟᱹᱵᱤᱡ᱾ ᱪᱚᱞᱚ ᱛᱚᱵᱮ, ᱡᱟᱱᱟᱢ ᱚᱲᱟᱜ ᱨᱮᱜᱮ ᱵᱚᱱ ᱧᱟᱯᱟᱢᱟ᱾ ᱮᱠᱞᱟ ᱜᱤᱧ ᱪᱟᱞᱟᱜ ᱠᱟᱱ ᱛᱟᱵᱚᱣᱟ᱾ ᱪᱚᱞᱚ, ᱟᱯᱮ ᱦᱚᱸ ᱤᱧ ᱥᱟᱶ ᱛᱮᱵᱚ ᱪᱟᱞᱟᱜᱼᱟ᱾ ᱪᱮᱫ ᱠᱚᱠᱚ ᱪᱤᱠᱟᱹᱭᱮᱫᱼᱟ ᱱᱟᱦᱟᱜ ᱟᱹᱜᱩ ᱠᱟᱛᱮᱱ, ᱚᱱᱟ ᱠᱚᱜᱮ ᱵᱚᱱ ᱧᱮᱞ ᱥᱟᱸᱜᱮᱭᱟ᱾ ᱛᱤᱱᱟᱹᱜ ᱯᱮᱲᱟ ᱠᱚᱠᱚ ᱞᱟᱹᱭ ᱟᱠᱟᱫ ᱠᱚᱣᱟ ᱟᱨ ᱪᱮᱫ ᱞᱮᱠᱟ ᱱᱟᱦᱟᱜ ᱠᱚ ᱵᱮᱵᱚᱦᱟᱨᱮᱫ ᱠᱚᱣᱟ, ᱚᱱᱟ ᱠᱚᱵᱚᱱ ᱧᱮᱞᱟ ᱵᱷᱤᱰᱤᱭᱳ ᱨᱮ᱾ ᱵᱷᱤᱰᱤᱭᱳ ᱨᱮ ᱛᱚᱸᱜᱮ ᱛᱟᱦᱮᱱ ᱯᱮ᱾ ᱥᱟᱭᱠᱮᱞ ᱜᱟᱹᱰᱤ ᱛᱤᱧ ᱪᱟᱞᱟᱜ ᱠᱟᱱᱟ ᱱᱟᱦᱟᱜ ᱛᱟᱵᱚ, ᱟᱨ ᱱᱚᱛᱮ ᱨᱮ ᱵᱚᱥᱛᱟ ᱠᱚ ᱢᱮᱱᱟᱜᱼᱟ, ᱵᱮᱜᱽ ᱠᱚ᱾ ᱦᱳᱭ, ᱚᱱᱠᱟ ᱵᱷᱟᱹᱨᱤ ᱦᱩᱭᱮᱱᱟ ᱛᱟᱵᱚ᱾ ᱫᱟᱜ ᱠᱷᱟᱱ ᱵᱚ ᱢᱟᱲᱟᱝ ᱥᱮᱫ ᱵᱚ ᱪᱟᱞᱟᱜᱼᱟ᱾ ᱪᱚᱞᱚ ᱛᱚᱵᱮ, ᱱᱚᱝᱠᱟ ᱥᱟᱭᱠᱮᱞ ᱨᱮ ᱵᱷᱟᱹᱨᱤ ᱦᱩᱭᱱᱟ ᱪᱷᱚᱠᱚ ᱨᱮ᱾ ᱱᱚᱜᱼᱚ ᱱᱚᱝᱠᱟ ᱥᱤᱫᱷᱟᱹ ᱚᱲᱟᱜ ᱩᱛᱟᱹᱨᱤᱧ ᱠᱷᱟᱹᱲ ᱟᱠᱟᱱᱟ᱾ ᱧᱮᱞ ᱫᱟᱲᱮᱭᱟᱹᱧ ᱠᱟᱱ ᱜᱮᱭᱟ ᱯᱮ ᱪᱮᱫ ᱞᱮᱠᱟ ᱦᱟᱞᱚᱛ ᱠᱷᱟᱨᱟᱯ ᱪᱟᱵᱟ ᱩᱛᱟᱹᱨ ᱟᱠᱟᱱᱟ᱾ ᱠᱷᱟᱹᱡᱟᱹᱲᱤ ᱵᱚᱨᱟ ᱠᱚᱧ ᱵᱷᱟᱹᱨᱤ ᱠᱟᱜᱼᱟ ᱟᱨ ᱱᱚᱜᱼᱚᱭ ᱛᱤᱧ ᱞᱩᱜᱽᱲᱤ ᱞᱟᱯᱚ ᱟᱨ ᱵᱮᱜᱽ ᱠᱚ ᱛᱤᱧ, ᱯᱩᱭᱥᱟᱹ ᱵᱮᱜᱽ ᱠᱚ᱾ ᱤᱧ ᱫᱟᱹᱭ ᱦᱚᱸᱭ ᱡᱚᱦᱟᱨ ᱜᱚᱫ ᱟᱹᱧ ᱠᱟᱱᱟ᱾ ᱦᱮᱸ? ᱟᱫᱚ ᱤᱭᱟᱹ ᱫᱚ ᱜᱚᱲᱚᱢ ᱠᱩᱲᱤ ᱫᱚ᱾ ᱤᱧ ᱫᱚᱭ ᱦᱮᱡ ᱟᱠᱟᱱᱟ, ᱡᱚᱛᱚ ᱠᱷᱚᱱ ᱢᱟᱨᱟᱝᱤᱡ ᱤᱧ ᱫᱚᱭ᱾ ᱩᱱᱤᱜᱮ ᱢᱟᱲᱟᱝ ᱨᱮ ᱦᱮᱡ ᱟᱠᱟᱱᱟᱭ, ᱟᱞᱮ ᱦᱚᱯᱚᱱ ᱮᱨᱟ ᱠᱚᱫᱚ ᱞᱮ ᱛᱟᱭᱱᱚᱢ ᱪᱟᱵᱟ ᱟᱠᱟᱱᱟ᱾ ᱤᱧ ᱫᱟᱹᱭ ᱛᱤᱠᱤᱱ ᱧᱮᱞ ᱫᱟᱲᱮᱭᱟᱠᱤᱱ ᱠᱟᱱ ᱜᱮᱭᱟ ᱯᱮ, ᱯᱷᱩᱲᱩᱜ ᱯᱟᱛᱲᱟᱭᱮᱫᱼᱟ ᱠᱤᱱ᱾ ᱛᱟᱲᱟᱛᱟᱲᱤ ᱠᱤᱱ ᱪᱷᱩᱴᱟᱹᱣ ᱟᱠᱟᱱᱟ᱾ ᱱᱚᱛᱮ ᱨᱮ ᱦᱚᱯᱚᱱ ᱠᱩᱲᱤ, ᱪᱮᱫ ᱮᱢ ᱢᱮᱱᱟ ᱦᱚᱯᱚᱱ ᱠᱩᱲᱤ? ᱵᱷᱩᱛᱲᱤ ᱞᱮᱠᱟ ᱦᱟᱯᱮ ᱤᱧᱟᱹᱜ ᱫᱚ ᱮᱰᱵᱷᱮᱨᱴᱟᱭᱤᱡᱽ ᱡᱩᱫᱤ ᱤᱧ ᱰᱚᱢ ᱞᱮᱠᱟᱧ ᱦᱚᱨᱚᱜ ᱠᱟᱱᱟ᱾ ᱦᱟᱫ ᱦᱟᱫ ᱡᱩᱞᱩᱜ ᱠᱟᱱ ᱛᱟᱵᱚᱣᱟ ᱥᱮᱸᱜᱮᱞ ᱠᱚᱫᱚ᱾ ᱫᱟᱠᱟ ᱠᱚᱫᱚ ᱥᱤᱱᱩ ᱟᱡ ᱵᱟᱵᱟ ᱛᱟᱠᱚ ᱦᱤᱡᱩᱜ ᱛᱮᱜᱮ ᱱᱟᱦᱟᱜ ᱨᱮᱭᱟᱲ ᱪᱟᱵᱟᱜᱼᱟ ᱛᱟᱵᱚ᱾ ᱟᱨ ᱦᱮᱡ ᱜᱮ ᱵᱟᱠᱚ ᱦᱤᱡᱩᱜ ᱠᱟᱱᱟ᱾ ᱛᱤᱱ ᱨᱮᱠᱚ ᱦᱤᱡᱩᱜᱼᱟ, ᱚᱱᱟ ᱛᱟᱺᱜᱤ ᱛᱟᱺᱜᱤ ᱛᱮ ᱦᱚᱴᱚᱜ ᱠᱚ ᱡᱤᱞᱤᱧ ᱪᱟᱵᱟᱭᱮᱱᱟ᱾ ᱱᱚᱜᱼᱚ ᱱᱚᱝᱠᱟ ᱪᱚᱸᱫᱟ ᱦᱩᱭ ᱟᱠᱟᱱᱟ ᱛᱟᱵᱚ, ᱵᱟᱭ ᱧᱮᱞᱚᱜ ᱠᱟᱱᱟ᱾ ᱱᱚᱝᱠᱟᱱᱟᱜ ᱥᱟᱹᱲᱤ ᱵᱟᱸᱫᱮ ᱞᱟᱹᱜᱤᱫ ᱤᱧ ᱵᱟᱞᱟ ᱥᱟᱠᱟᱭ ᱞᱟᱹᱜᱤᱫ᱾ ᱱᱚᱜᱼᱚ ᱱᱚᱛᱮ ᱨᱮ ᱵᱟᱹᱦᱩ ᱫᱟᱜ ᱞᱚᱴᱟ ᱠᱚᱭ ᱟᱹᱜᱩᱭᱮᱫᱼᱟ᱾ ᱟᱨ ᱱᱚᱛᱮ ᱨᱮ ᱫᱟᱹᱭ ᱜᱮ ᱡᱚᱦᱟᱨᱮᱜᱼᱟᱭ᱾ ᱡᱚᱦᱟᱨᱮᱜᱼᱟᱭ ᱞᱚᱠᱷᱢᱤ ᱛᱟᱵᱚ᱾ ᱞᱚᱠᱷᱢᱤ ᱦᱚᱸᱭ ᱦᱮᱡ ᱟᱠᱟᱱᱟ᱾ ᱞᱚᱠᱷᱢᱤ, ᱪᱮᱫ ᱮᱢ ᱢᱮᱱ ᱧᱚᱜᱟ? ᱵᱟᱢ ᱢᱮᱱᱟ? ᱜᱟᱹᱰᱤ ᱠᱚᱜᱮᱢ ᱯᱷᱮᱞ ᱪᱟᱵᱟᱭᱮᱱᱟ ᱵᱟ? ᱜᱟᱹᱰᱤ ᱵᱟᱭ ᱧᱟᱢᱚᱜ ᱠᱟᱱᱟ ᱫᱟᱹᱭ᱾ ᱚ, ᱟᱨ ᱱᱚᱛᱮ ᱨᱮ ᱦᱚᱯᱚᱱ ᱟᱭᱳ᱾ ᱱᱩᱭ ᱫᱚ ᱤᱭᱟᱹ ᱵᱚᱭᱦᱟ᱾ ᱱᱚᱛᱮ ᱨᱮ ᱡᱚᱦᱟᱨ ᱵᱮᱵᱷᱟᱨ ᱠᱚ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱵᱚ᱾ ᱱᱚᱛᱮ ᱨᱮ ᱡᱚᱦᱟᱨ ᱯᱩᱨᱟᱹ ᱪᱟᱹᱞᱩᱜ ᱠᱟᱱᱟ᱾ ᱛᱟᱞᱟ ᱟᱭᱳ ᱦᱚᱸᱭ ᱪᱷᱩᱴᱟᱹᱣ ᱟᱠᱟᱱ ᱛᱟᱵᱚᱣᱟᱭ᱾ ᱢᱤᱱᱟ ᱛᱤᱠᱤᱱ ᱱᱤᱛᱚᱜ ᱫᱚᱠᱤᱱ ᱥᱮᱴᱮᱨ ᱟᱠᱟᱱᱟ ᱛᱟᱵᱚ᱾ ᱟᱨ ᱱᱚᱜᱼᱚ ᱱᱚᱛᱮ ᱨᱮ ᱱᱩᱱᱤ ᱠᱩᱲᱤ ᱛᱟᱵᱚ ᱪᱮᱫ ᱦᱚᱸ ᱵᱟᱭ ᱢᱮᱱ ᱫᱟᱲᱮᱭᱟᱜ ᱠᱟᱱᱟ, ᱪᱮᱫ ᱦᱚᱸ᱾ ᱞᱚᱠᱷᱢᱤ ᱢᱟᱹᱭ ᱛᱟᱵᱚ᱾ ᱱᱚᱜᱼᱚ ᱱᱚᱝᱠᱟ ᱡᱚᱢ ᱪᱟᱹᱞᱩ ᱦᱩᱭ ᱟᱠᱟᱱᱟ ᱛᱟᱵᱚ᱾ ᱧᱮᱞ ᱫᱟᱲᱮᱭᱟᱞᱮ ᱠᱟᱱᱟ ᱯᱮ᱾ ᱱᱚᱛᱮ ᱨᱮ ᱦᱚᱯᱚᱱ ᱟᱭᱳ ᱛᱟᱠᱚ ᱠᱚ, ᱡᱚᱛᱚ ᱦᱚᱲ ᱜᱮ ᱡᱚᱢ ᱦᱩᱭᱩᱜ ᱠᱟᱱᱟ᱾ ᱦᱚᱸ, ᱡᱩᱴᱤᱡ ᱠᱚ ᱧᱟᱢ ᱯᱮᱭᱟ᱾ ᱢᱟᱹᱢᱤ ᱱᱚᱛᱮ ᱨᱮ ᱫᱩᱲᱩᱵ ᱟᱠᱟᱱ ᱛᱟᱵᱚᱣᱟᱭ᱾ ᱞᱚᱠᱷᱢᱤ, ᱠᱟᱛᱷᱟ ᱧᱚᱜ ᱢᱮ᱾ ᱱᱚᱝᱠᱟ, ᱱᱚᱜᱼᱚ ᱱᱚᱝᱠᱟ ᱪᱟᱹᱞᱩ ᱟᱠᱟᱱᱟ ᱛᱟᱵᱚ᱾ ᱮᱠᱷᱚᱱ ᱧᱮᱞ ᱫᱟᱲᱮᱭᱟᱠᱚ ᱠᱟᱱ ᱜᱮᱭᱟ ᱵᱚ᱾ ᱪᱟᱵᱟᱭᱮᱱᱟ᱾ ᱟᱨ ᱱᱚᱛᱮ ᱨᱮ ᱡᱚᱛᱚ ᱦᱚᱲ ᱢᱮᱱᱟᱜ ᱞᱮᱭᱟ᱾ ᱟᱵᱚ ᱥᱟᱸᱜᱟᱛ ᱠᱚᱲᱟ ᱠᱚ ᱛᱤᱱ ᱨᱮᱠᱚ ᱦᱤᱡᱩᱜ ᱠᱟᱱᱟ, ᱛᱟᱺᱜᱤ ᱛᱟᱲᱟᱜ ᱨᱮ ᱢᱮᱱᱟᱜ ᱞᱮ᱾ ᱡᱚᱦᱟᱨ ᱵᱮᱵᱚᱦᱟᱨ ᱦᱩᱭᱩᱜ ᱠᱟᱱᱟ ᱛᱟᱵᱚᱱ ᱦᱟᱸᱜ᱾ ᱡᱚᱦᱟᱨ ᱪᱟᱹᱞᱩ ᱟᱠᱟᱱᱟ᱾ ᱯᱟᱹᱪᱷᱞᱟᱹ ᱧᱚᱜ ᱠᱟᱱᱟ ᱮᱱᱛᱮ, ᱩᱱᱤ ᱢᱤᱫ ᱦᱚᱲᱮᱢ ᱵᱟᱫᱮ ᱠᱟᱱ ᱫᱚ᱾ ᱵᱟᱝᱟ, ᱵᱟᱹᱧ ᱵᱟᱫᱮ ᱠᱟᱱᱟ ᱵᱟᱫ ᱫᱚ᱾ ᱦᱤᱨᱳ ᱠᱚᱲᱟ ᱪᱮᱢ ᱵᱟᱫᱮᱭᱟ? ᱚᱠᱟ ᱥᱮᱫᱤᱡ ᱠᱟᱴᱠᱚᱢ ᱪᱚᱝᱮ ᱟᱬᱜᱚ ᱦᱮᱡ ᱟᱠᱟᱱ ᱛᱟᱞᱮᱭᱟ, ᱧᱮᱞ ᱫᱟᱲᱮᱭᱟᱭ ᱠᱟᱱᱟ ᱯᱮ ᱛᱟᱵᱚ᱾ ᱨᱤᱢᱤᱞ ᱟᱠᱟᱫ ᱠᱟᱴᱠᱚᱢ ᱟᱬᱜᱚᱱ ᱠᱟᱱᱟ᱾ ᱨᱟᱭᱠᱟ ᱰᱩᱝᱨᱤ ᱨᱤᱧ ᱩᱴᱩᱵ ᱫᱚ ᱢᱟᱲᱟᱝ᱾ ᱵᱟᱯᱨᱮ, ᱵᱟᱯᱨᱮ, ᱪᱤᱞᱤ ᱠᱟᱴᱠᱚᱢ ᱠᱟᱱᱟᱭ? ᱢᱟᱨᱟᱝ ᱰᱷᱟᱯ ᱠᱟᱴᱠᱚᱢ ᱫᱚ᱾ ᱠᱟᱴᱠᱚᱢ᱾ ᱧᱮᱞ ᱫᱟᱲᱮᱭᱟᱭ ᱠᱟᱱᱟ ᱯᱮ, ᱱᱚᱛᱮ ᱠᱚᱭᱚᱜ ᱧᱚᱜ ᱢᱮ, ᱨᱮᱠᱷᱟ᱾ ᱪᱮᱫ ᱨᱟᱱ ᱠᱚᱞᱮ ᱠᱚᱴᱮᱡ ᱟᱭᱟ? ᱜᱟᱨᱜᱟ ᱞᱮᱜᱮ᱾ ᱟᱯᱮ ᱵᱩᱰᱷᱤ ᱠᱟᱴᱠᱚᱢ ᱫᱚ ᱱᱟᱦᱟᱜ ᱠᱷᱟᱡ ᱫᱚ᱾ ᱚᱦᱚ, ᱵᱩᱰᱷᱤ ᱠᱟᱴᱠᱚᱢ ᱫᱚ ᱛᱟᱭᱱᱚᱢᱚᱜ ᱠᱟᱱᱟ᱾ ᱚᱨᱤᱡᱤᱱᱟᱞ ᱠᱟᱴᱠᱚᱢ ᱫᱚ ᱫᱷᱤᱨᱤ ᱠᱟᱴᱠᱚᱢ ᱠᱟᱱ ᱫᱚ ᱨᱮᱸᱜᱟᱲ ᱟᱠᱟᱱᱟᱭ᱾ ᱨᱟᱱ ᱦᱚᱸ ᱵᱟᱭ ᱧᱟᱢᱚᱜ ᱠᱟᱱᱟ᱾ ᱥᱩᱠᱟᱱᱛᱤ ᱜᱮ ᱨᱟᱱ ᱢᱟᱭ ᱯᱟᱱᱛᱮ ᱜᱮ, ᱡᱟᱶᱟᱭ ᱯᱟᱱᱛᱮ ᱨᱚᱥᱮᱱ᱾ ᱦᱚᱸᱜᱼᱚ᱾ ᱟᱫᱚ ᱮᱲᱮ ᱜᱚᱫ ᱠᱟᱞᱮᱭᱟ ᱱᱟᱦᱟᱜ, ᱢᱟᱱᱮ ᱱᱚᱣᱟ ᱤᱭᱟᱹ ᱢᱮᱨᱟᱞ ᱪᱮ ᱪᱮᱫ ᱠᱚ ᱢᱮᱱᱟ? ᱠᱟᱨᱜᱟᱞᱮ᱾ ᱠᱟᱨᱜᱟᱞᱮ ᱫᱚ ᱥᱟᱵᱟᱜ ᱜᱮᱭᱟ᱾ ᱱᱚᱜᱼᱚ ᱱᱚᱝᱠᱟ ᱪᱟᱹᱞᱩ ᱟᱠᱟᱱ ᱛᱟᱞᱮᱭᱟ᱾ ᱟᱨ ᱟᱨ ᱪᱤᱠᱟᱹᱛᱮ ᱚᱠᱚᱭ ᱮᱱᱛᱮ ᱱᱤᱛᱚᱜ ᱫᱚ ᱵᱟᱜᱮ ᱪᱟᱞᱟᱜ, ᱨᱟᱱ ᱦᱚᱸ ᱪᱮᱫ ᱞᱮᱠᱟᱱᱟᱜ ᱮᱢ ᱟᱹᱜᱩᱭᱟ? ᱦᱚᱸ, ᱱᱤᱛᱚᱜ ᱫᱚ ᱯᱟᱞᱮ ᱦᱩᱭᱱᱟ, ᱦᱩᱭᱱᱟ, ᱦᱩᱭᱱᱟ᱾ ᱯᱟᱞᱮ ᱱᱚᱜ᱾ ᱨᱳᱦᱤᱛ ᱪᱮᱫ ᱮ ᱢᱮᱱᱮᱜᱼᱟ? ᱱᱚᱣᱟ ᱨᱮ ᱫᱩᱞ ᱢᱮ, ᱱᱚᱣᱟ ᱨᱮ᱾ ᱚᱱᱛᱮ ᱨᱮ ᱢᱟᱢᱟᱭ ᱡᱚᱛᱚ ᱦᱚᱲᱮ ᱟᱹᱨᱩᱵᱮᱫ ᱠᱚᱣᱟ ᱛᱟᱵᱚ, ᱧᱮᱞ ᱫᱟᱲᱮᱭᱟᱭ ᱠᱟᱱ ᱜᱮᱭᱟ ᱵᱚ᱾ ᱥᱟᱹᱲᱤ ᱛᱟᱢᱟ ᱠᱟᱹᱴᱤᱡ ᱛᱩᱞ ᱢᱮ᱾ ᱟᱯᱮ ᱨᱮᱦᱚᱸ ᱥᱟᱵ ᱠᱟᱭ ᱯᱮ, ᱥᱟᱹᱲᱤ ᱢᱩᱪᱟᱹᱫ ᱠᱟᱴᱠᱚᱢ ᱫᱚ᱾ ᱜᱟᱱᱚᱜ ᱜᱮᱭᱟ᱾ ᱵᱤᱴᱤ ᱢᱟᱲᱟᱝ ᱟᱠᱟᱱ᱾ ᱱᱚᱛᱮ ᱨᱮ ᱵᱤᱴᱤ ᱛᱟᱠᱚ ᱠᱚ ᱫᱩᱲᱩᱵ ᱟᱠᱟᱫ ᱠᱚᱣᱟ ᱱᱟᱦᱟᱜ ᱛᱟᱵᱚ᱾ ᱱᱚᱜᱼᱚ ᱱᱚᱝᱠᱟ ᱱᱚᱛᱮ ᱵᱤᱫᱟᱹᱭᱚᱜᱼᱟ ᱱᱟᱦᱟᱜ ᱠᱚ ᱛᱮᱦᱮᱧ ᱫᱚ ᱛᱟᱵᱚ᱾ ᱱᱚᱛᱮ ᱨᱮ ᱞᱩᱜᱽᱲᱤ ᱠᱚ ᱮᱢ ᱦᱩᱭᱩᱜ ᱠᱟᱱᱟ, ᱟᱭᱳ ᱮᱢᱟ ᱠᱚ ᱠᱟᱱᱟ᱾ ᱦᱟᱱᱟ ᱚᱲᱟᱜ ᱨᱮ ᱵᱟᱠᱚ ᱫᱚᱦᱚ ᱟᱠᱟᱫ ᱜᱮ᱾ ᱟᱭᱟ, ᱦᱳᱭ, ᱟᱞᱚ ᱟᱨᱦᱚᱸ ᱟᱢ ᱚᱱᱟᱢ ᱠᱩᱞ ᱥᱚᱦᱟᱭᱟ᱾ ᱱᱚᱛᱮᱧ ᱢᱮᱥᱮ ᱱᱚᱛᱮ ᱜᱤᱫᱽᱨᱟᱹᱧ ᱮᱢᱟᱢᱟ᱾ ᱦᱮᱸ᱾ ᱦᱚᱯᱚᱱ ᱠᱩᱲᱤ, ᱥᱩᱥᱩ ᱯᱷᱩᱲᱩᱜ ᱠᱚ ᱦᱟᱱᱛᱮ ᱠᱟᱱᱟ᱾ ᱵᱟᱹᱧ ᱪᱟᱞᱟᱣ ᱠᱚᱜᱼᱟ᱾ ᱟᱨ ᱛᱚᱨᱟ ᱨᱮ ᱚᱱᱛᱮ ᱠᱟᱜ ᱢᱮ, ᱵᱟᱝᱠᱷᱟᱱ ᱡᱟᱦᱟᱸᱭ ᱪᱤᱠᱟᱹ ᱦᱟᱱᱛᱮ ᱱᱟᱛᱮ ᱠᱟᱱᱟ᱾ ᱡᱟᱶᱟᱭ ᱜᱮ ᱞᱚᱜᱚᱱᱚᱜ ᱠᱟᱱᱟ ᱪᱮᱫ ᱨᱮ? ᱟᱢ ᱫᱚᱭ ᱟᱹᱜᱩ ᱠᱮᱜᱼᱟ ᱯᱷᱩᱲᱩᱜ ᱠᱚ᱾ ᱦᱮᱸ? ᱦᱚᱯᱚᱱ ᱠᱩᱲᱤ ᱡᱟᱦᱟᱸᱭ ᱢᱮᱱᱟ, ᱪᱮᱫ ᱨᱮ ᱦᱟᱺᱰᱤ ᱫᱚ ᱪᱮᱫ ᱨᱮ ᱪᱮᱫ ᱦᱚᱸ ᱵᱟᱠᱚ ᱪᱮᱫ᱾ ᱟᱭᱳ ᱱᱚᱛᱮ ᱨᱮ ᱡᱚᱦᱟᱨ ᱵᱮᱵᱚᱦᱟᱨ ᱡᱚᱦᱟᱨᱮᱜᱼᱟᱭ᱾ ᱟᱞᱮ ᱫᱚ ᱵᱟᱹᱵᱩ ᱛᱟᱭᱚᱢ, ᱟᱞᱮ ᱞᱮ ᱢᱟᱲᱟᱝ ᱜᱚᱫ ᱞᱮᱱ ᱜᱮ᱾ ᱱᱚᱜᱼᱚ ᱱᱚᱝᱠᱟ ᱵᱤᱫᱟᱹᱭᱮᱫ ᱠᱚᱣᱟ ᱱᱟᱦᱟᱜ ᱞᱮ ᱛᱟᱵᱚ᱾ ᱵᱤᱫᱟᱹᱭ ᱡᱚᱦᱟᱨ᱾ ᱵᱤᱫᱟᱹᱭ ᱡᱚᱦᱟᱨ᱾ ᱥᱤᱞᱩ, ᱥᱤᱞᱩ᱾ ᱥᱤᱞᱩ, ᱥᱤᱞᱩ᱾ ᱮ ᱫᱟᱹᱭ, ᱥᱚᱱᱟ ᱦᱟᱨ ᱢᱟᱞᱟ᱾ ᱢᱟ ᱫᱮ᱾ ᱫᱟᱹᱭ᱾ ᱤᱧ ᱦᱤᱲᱤᱧᱮᱜᱼᱟ ᱴᱟᱴᱠᱟ ᱜᱮ ᱤᱧ ᱦᱚᱸ᱾ ᱟᱹᱰᱤ ᱠᱚᱰᱟ ᱦᱟᱨ ᱢᱟᱞᱟ ᱤᱧ ᱫᱟᱹᱭᱮ ᱠᱤᱨᱤᱧ ᱟᱠᱟᱫ ᱢᱮᱭᱟ ᱵᱟ? ᱢᱟ ᱢᱟᱨᱟᱱᱰᱤ᱾ ᱟᱹᱞᱤᱧ ᱛᱮᱧᱟᱝ ᱦᱤᱡᱩᱜ ᱠᱟᱱᱟ ᱟᱨᱚ ᱴᱷᱤᱠ ᱴᱷᱟᱠ᱾ ᱟᱫᱚ ᱚᱱᱞᱟᱭᱤᱱ ᱠᱟᱛᱮᱧ ᱟᱹᱜᱩ ᱟᱠᱟᱫᱼᱟ᱾ ᱢᱟ ᱫᱟᱹᱭ᱾ ᱵᱩᱨᱩ ᱞᱮᱠᱟ ᱦᱟᱨᱟ ᱠᱚᱜ ᱢᱮ᱾ ᱢᱟ, ᱢᱟ, ᱢᱟ᱾ ᱤᱥ, ᱦᱤᱲᱤᱧ ᱠᱚ ᱨᱩᱪᱤ ᱡᱮ᱾ ᱢᱟᱥᱮ᱾ ᱛᱚ, ᱮᱴᱟᱜ ᱥᱮᱱ ᱠᱚᱭᱚᱜ ᱠᱚ ᱨᱩᱪᱤ᱾ ᱢᱟ ᱟᱨᱦᱚᱸ᱾ ᱱᱚᱛᱮ ᱨᱮ ᱥᱟᱸᱜᱟᱛ ᱠᱚᱲᱟ ᱟᱨ ᱛᱟᱞᱟ ᱫᱟᱹᱭ ᱧᱮᱞ ᱫᱟᱲᱮᱭᱟᱠᱤᱱ ᱠᱟᱱ ᱜᱮᱭᱟ ᱵᱚ᱾ ᱢᱟ, ᱮ ᱫᱟᱹᱭ, ᱜᱟᱛᱮ ᱜᱟᱯᱟᱛᱮ ᱧᱚᱜᱚᱜ ᱵᱤᱱ ᱥᱟᱸᱜᱟᱛ ᱠᱚᱲᱟ ᱥᱟᱶ᱾ ᱜᱟᱛᱮ ᱜᱟᱯᱟᱛᱮ ᱱᱚᱜᱼᱚᱭ ᱱᱚᱝᱠᱟ ᱛᱟᱞᱟ ᱫᱟᱹᱭ ᱛᱤᱠᱤᱱ᱾ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱜᱼᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱠᱚᱫᱚ ᱟᱞᱚ ᱵᱚ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾